ᱢᱟ, ᱪᱮᱫ ᱞᱮᱠᱟᱢ ᱵᱩᱡᱷᱟᱹᱣᱮᱫᱼᱟ? ᱞᱟᱸᱜᱟᱭᱮᱱᱟᱢ? ᱵᱟᱝ᱾ ᱦᱮᱸ? ᱠᱩᱥᱤ ᱜᱮ ᱵᱩᱡᱷᱟᱹᱜ ᱠᱟᱱᱟ᱾ ᱯᱩᱨᱟᱹ ᱠᱩᱥᱤ ᱜᱮ, ᱮᱱᱡᱚᱭ᱾ ᱠᱩᱥᱤ ᱡᱟᱦᱟᱸ ᱨᱮ ᱛᱟᱦᱮᱱᱟ ᱥᱮ, ᱚᱸᱰᱮ ᱡᱟᱦᱟᱸ ᱞᱮᱠᱟ ᱛᱮᱜᱮ ᱮᱰᱡᱟᱥᱴᱟᱢ᱾ Let's go! ᱡᱚᱦᱟᱨ ᱜᱮ ᱥᱟᱱᱟᱢ ᱵᱚᱭᱦᱟ ᱠᱚ, ᱟᱨ ᱥᱟᱹᱜᱩᱱ ᱥᱮᱛᱟᱜ᱾ ᱟᱨ ᱤᱧ ᱥᱟᱶᱛᱮ ᱫᱚ ᱱᱟᱜ ᱢᱟᱢᱚ ᱢᱮᱱᱟᱭᱟ᱾ ᱟᱨ ᱛᱮᱦᱮᱧ ᱫᱚ ᱛᱟᱹᱞᱤᱧ ᱱᱚᱣᱟ ᱫᱚ ᱦᱩᱭᱩᱜ ᱠᱟᱱᱟ ᱯᱷᱟᱥᱴ ᱢᱚᱴᱳ ᱵᱞᱚᱜ ᱠᱟᱱᱟ ᱛᱟᱹᱞᱤᱧ ᱱᱟᱜ᱾ ᱟᱨ ᱛᱮᱦᱮᱧ ᱫᱚᱞᱤᱧ ᱪᱟᱞᱟᱜ ᱠᱟᱱᱟ ᱟᱹᱛᱩ ᱠᱷᱚᱱ ᱱᱟᱜ ᱵᱷᱩᱵᱽᱱᱮᱥᱚᱨ ᱞᱤᱧ ᱪᱟᱞᱟᱜ ᱠᱟᱱᱟᱞᱤᱧ ᱵᱟᱭᱤᱠ ᱛᱮ᱾ ᱛᱚ ᱪᱮᱫ ᱞᱮᱠᱟ ᱢᱟᱢᱟ ᱵᱩᱡᱷᱟᱹᱜᱼᱟ? ᱮᱠᱥᱟᱭᱴᱮᱰ ᱢᱮᱱᱟᱢᱟ ᱪᱮ ᱵᱟᱝᱟ? ᱮᱠᱥᱟᱭᱴᱮᱰ ᱢᱟ ᱟᱹᱰᱤ ᱡᱳᱨ ᱮᱠᱥᱟᱭᱴᱮᱰ ᱜᱮ᱾ ᱮᱠᱥᱟᱭᱴᱮᱰ ᱜᱮ ᱵᱩᱡᱷᱟᱹᱜ ᱠᱟᱱᱟ? ᱟᱹᱰᱤ ᱡᱳᱨ ᱮᱠᱥᱟᱭᱴᱮᱰ ᱜᱮ᱾ ᱪᱤᱠᱟᱹᱛᱮ ᱱᱚᱣᱟ ᱫᱚ ᱯᱷᱟᱥᱴ ᱡᱟᱨᱱᱤ ᱛᱟᱞᱟᱝ᱾ ᱦᱳᱭ᱾ ᱟᱨ ᱚᱱᱠᱟ ᱜᱮ ᱟᱨᱚ ᱱᱮᱠᱥᱴ ᱡᱟᱦᱟᱸ ᱛᱤᱥ ᱠᱚ᱾ ᱦᱚᱨ ᱢᱟ ᱵᱮᱥ ᱞᱮᱠᱟ ᱵᱟᱞᱟᱝ ᱵᱟᱲᱟᱭᱟ, ᱡᱟᱦᱟᱸ ᱵᱟᱥ ᱠᱚᱛᱮ ᱜᱮ ᱪᱟᱞᱟᱜ᱾ ᱱᱤᱛᱚᱜ ᱫᱚ ᱟᱞᱟᱝ ᱜᱮ ᱱᱟᱦᱟᱜ ᱧᱮᱞ ᱤᱫᱤᱭᱟᱞᱟᱝ ᱦᱚᱨ ᱠᱚ ᱟᱨ᱾ ᱦᱳᱭ, ᱦᱳᱭ᱾ ᱜᱩᱜᱩᱞ ᱢᱮᱯ ᱱᱟᱜ ᱢᱮᱱᱟᱭᱟ ᱟᱨ᱾ ᱦᱳᱭ, ᱜᱩᱜᱩᱞ ᱢᱮᱯ᱾ ᱦᱳᱭ ᱵᱚᱭᱦᱟ ᱠᱚ, ᱱᱤᱛᱚᱜ ᱫᱚ ᱱᱟᱦᱟᱜ ᱚᱰᱚᱠ ᱞᱟᱹᱜᱤᱫ ᱞᱤᱧ, ᱟᱨ ᱱᱤᱛᱚᱜ ᱫᱚ ᱵᱟᱡᱟᱜ ᱠᱟᱱᱟ ᱱᱟᱦᱟᱜ, ᱥᱮᱛᱟᱜ ᱦᱩᱭᱩᱜ ᱠᱟᱱᱟ 6:30, ᱦᱚᱸ, 6:30 ᱦᱩᱭᱩᱜ ᱠᱟᱱᱟ, ᱟᱨ ᱪᱟᱸᱫᱚ ᱦᱟᱱᱮ ᱨᱟᱠᱟᱵ ᱜᱚᱫ ᱮᱱᱟ ᱛᱟᱵᱚ, ᱧᱮᱞ ᱫᱟᱲᱮᱭᱟᱜ ᱠᱟᱱᱟ ᱯᱮ᱾ ᱛᱚ ᱫᱮᱞᱟ, ᱥᱮᱱ ᱞᱮᱱ ᱜᱮᱞᱟᱝ, ᱪᱮᱫ ᱪᱚ ᱢᱮᱱᱟᱭᱟ᱾ ᱪᱚᱞᱚ ᱚᱰᱚᱠ᱾ ᱦᱳᱭ, ᱫᱮᱞᱟ᱾ ᱚᱠᱟᱨᱮ, ᱚᱠᱟᱨᱮ? ᱵᱟᱞᱮ ᱫᱚᱠᱟᱱ ᱨᱮ᱾ ᱟᱯᱮ ᱵᱚᱭᱦᱟ ᱠᱚ ᱱᱚᱰᱮ ᱠᱟᱹᱴᱤᱡ ᱠᱷᱟᱹᱡᱟᱹᱲᱤ ᱵᱚᱨᱟ ᱞᱤᱧ ᱤᱫᱤ ᱛᱚᱨᱟᱭᱟ ᱟᱭᱩᱥ ᱵᱟᱵᱟ ᱞᱟᱹᱜᱤᱫ᱾ ᱚᱠᱚᱭ ᱱᱟᱭ? ᱥᱟᱸᱜᱟᱛ᱾ ᱫᱮ, ᱮᱢᱚᱜ ᱢᱮ ᱢᱤᱫᱴᱤᱡ ᱵᱚᱨᱟ, ᱠᱷᱟᱹᱡᱟᱹᱲᱤ ᱵᱚᱨᱟ᱾ ᱦᱳᱭ᱾ ᱵᱷᱤᱰᱤᱭᱳ ᱛᱟᱢᱤᱧ ᱟᱲᱟᱜᱟ ᱟᱫᱚ᱾ ᱛᱤᱱᱟᱹᱜ ᱴᱟᱠᱟ? 90 ᱴᱟᱠᱟ᱾ ᱵᱟᱥ᱾ ᱦᱳ ᱦᱳ᱾ ᱥᱤᱛᱩᱝ ᱢᱟ ᱟᱞᱚᱭ ᱵᱟᱡᱟᱣ ᱞᱟᱝ ᱢᱟ᱾ ᱦᱟᱱᱟ ᱵᱟᱡᱟᱨ ᱵᱷᱩᱵᱽᱱᱮᱥᱚᱨ ᱜᱮ ᱱᱟᱦᱟᱜ᱾ ᱟᱫᱚ ᱡᱤᱞᱤᱧ ᱜᱮᱫᱚ ᱨᱟᱥᱛᱟ᱾ ᱛᱚᱵᱮ ᱱᱤᱛᱚᱜ ᱫᱚ ᱥᱮᱱ ᱦᱩᱭᱩᱜ ᱠᱟᱱᱟ ᱱᱟᱦᱟᱜ᱾ ᱟᱨ ᱟᱭᱩᱥ ᱵᱟᱵᱟ, ᱟᱢ ᱞᱟᱹᱜᱤᱫ ᱱᱚᱜᱼᱚᱭ ᱵᱚᱨᱟ᱾ ᱟᱯᱮ ᱛᱟᱵᱚ ᱠᱟᱹᱴᱤᱡ ᱞᱤᱧ ᱵᱚᱫᱞᱤ ᱧᱚᱜ ᱮᱱᱟᱞᱤᱧ, ᱟᱨ ᱥᱤᱛᱩᱝ ᱥᱤᱛᱩᱝ ᱮ ᱮᱦᱚᱵ ᱠᱮᱜᱼᱟ ᱪᱟᱸᱫᱚ ᱵᱚᱸᱜᱟ ᱠᱟᱹᱴᱤᱡ᱾ ᱮᱱᱟᱝ ᱢᱟ ᱟᱹᱰᱤ ᱡᱳᱨ ᱛᱟᱦᱮᱸᱫ, ᱫᱟᱭᱟ ᱞᱤᱧᱟ ᱛᱟᱦᱮᱸᱫ, ᱟᱹᱰᱤ ᱪᱮᱦᱨᱟ ᱢᱟᱱᱮ ᱨᱤᱢᱤᱞ ᱞᱮᱫ ᱛᱟᱦᱮᱸᱫ᱾ ᱟᱨ ᱱᱤᱛᱚᱜ ᱫᱚ ᱠᱟᱹᱴᱤᱡ ᱠᱟᱹᱴᱤᱡ ᱥᱤᱛᱩᱝ ᱮᱜᱼᱟ ᱟᱨ ᱪᱟᱸᱫᱚ ᱵᱚᱸᱜᱟ ᱟᱨ ᱠᱟᱹᱴᱤᱡ ᱠᱚᱢ ᱧᱚᱜ ᱢᱮ ᱥᱤᱛᱩᱝ, ᱨᱤᱢᱤᱞ ᱧᱚᱜ ᱢᱮ᱾ ᱠᱚᱢ ᱦᱮᱱᱟᱭ, ᱠᱚᱢ ᱦᱮᱱᱟᱭ᱾ ᱛᱚ ᱪᱚᱞᱚ ᱥᱮᱱ ᱞᱮᱱ ᱜᱮᱵᱚ᱾ Let's go! Let's go! ᱦᱚᱸ ᱵᱚᱭᱦᱟ ᱠᱚ, ᱦᱟᱯᱮ ᱱᱤᱛᱚᱜ ᱫᱚ ᱱᱚᱰᱮ ᱴᱷᱟᱹᱠᱩᱨ ᱢᱩᱸᱰᱟᱹ ᱥᱮᱫ ᱞᱤᱧ ᱥᱮᱴᱮᱨ ᱦᱩᱭᱩᱜ ᱠᱟᱱᱟ ᱦᱟᱸᱜ ᱞᱤᱧ, ᱟᱨ ᱱᱚᱛᱮ ᱠᱟᱹᱴᱤᱡ ᱞᱤᱧ ᱡᱤᱨᱟᱹᱣ ᱧᱚᱜ ᱮᱱᱟᱞᱤᱧ᱾ ᱟᱨ ᱱᱚᱰᱮ ᱠᱟᱹᱴᱤᱡ ᱯᱷᱳᱴᱳ ᱠᱚᱞᱤᱧ ᱠᱞᱤᱠ ᱵᱟᱲᱟ ᱧᱚᱜ ᱮᱱᱟᱞᱤᱧ, ᱟᱹᱰᱤ ᱪᱮᱦᱨᱟ ᱵᱩᱡᱷᱟᱹᱜ ᱠᱟᱱᱟ ᱱᱚᱰᱮ ᱢᱟ᱾ ᱪᱮᱫ ᱢᱟᱱᱮ ᱱᱚᱣᱟ ᱥᱟᱨᱡᱚᱢ ᱵᱩᱴᱟᱹ ᱛᱟᱞᱟᱨᱮ ᱟᱹᱰᱤ ᱪᱮᱦᱨᱟ ᱪᱮᱬᱮ ᱨᱟᱜ ᱠᱚ ᱥᱟᱰᱮ ᱠᱟᱱᱟ ᱟᱨ ᱟᱹᱰᱤ ᱪᱮᱦᱨᱟ ᱨᱮᱭᱟᱲ ᱜᱮ ᱦᱚᱭᱮᱜᱼᱟᱭ, ᱩᱢᱩᱞ ᱦᱚᱸ ᱩᱢᱩᱞ ᱟᱠᱟᱱᱟ᱾ ᱛᱚ ᱨᱮᱨᱮᱧ ᱠᱚ ᱪᱤᱞᱤ ᱠᱚᱪᱚ ᱠᱚ ᱨᱟᱜᱮᱜᱼᱟ ᱠᱚ, ᱯᱩᱨᱟᱹ ᱠᱷᱟᱱᱛᱟ ᱟᱴᱮᱫ ᱠᱟᱛᱮ ᱡᱟᱹᱯᱤᱫ ᱜᱮ ᱥᱟᱱᱟ ᱠᱟᱱᱟ ᱱᱚᱰᱮ, ᱪᱮᱫ ᱢᱮᱱᱟ ᱢᱟᱢᱚ? ᱡᱟᱹᱯᱤᱫ ᱟᱞᱟᱝ, ᱡᱟᱹᱯᱤᱫ ᱟᱞᱟᱝ᱾ ᱦᱮᱸ? ᱫᱮᱞᱟ ᱞᱟᱝ ᱟᱴᱮᱫᱟ ᱱᱚᱰᱮ, ᱪᱮᱦᱨᱟ ᱜᱮᱭᱟ ᱱᱚᱣᱟ᱾ ᱧᱮᱞ ᱢᱮᱥᱮ ᱱᱚᱜᱼᱚᱭ, ᱨᱳᱰ ᱦᱚᱸ ᱧᱮᱞ ᱢᱮᱥᱮ ᱛᱤᱱᱟᱹᱜ ᱪᱤᱠᱟᱹᱲ ᱜᱮᱭᱟ᱾ ᱯᱩᱨᱟᱹ ᱠᱞᱤᱱ ᱜᱮ ᱠᱟᱱᱟ ᱪᱮ? ᱜᱤᱛᱤᱡ ᱥᱟᱱᱟ ᱠᱟᱱᱟ᱾ ᱠᱟᱹᱴᱤᱡ ᱜᱟᱹᱰᱤ ᱠᱚ ᱟᱞᱚ ᱦᱤᱡᱩᱜ ᱢᱟ, ᱠᱟᱹᱴᱤᱡ ᱩᱢᱩᱞ ᱧᱚᱜ ᱠᱚᱜ ᱠᱷᱟᱡ ᱫᱚ ᱤᱧ ᱜᱤᱛᱤᱡ ᱠᱚᱜ ᱟᱹᱧ ᱦᱩᱱᱟᱹᱝ᱾ ᱟᱫᱚ ᱜᱟᱹᱰᱤ ᱠᱚ ᱟᱞᱚ ᱦᱤᱡᱩᱜ ᱢᱟ, ᱟᱨ ᱱᱚᱣᱟ ᱵᱩᱨᱩ ᱵᱷᱤᱛᱨᱤ ᱨᱮᱱ ᱡᱟᱦᱟᱸ ᱛᱤᱱᱟᱹᱜ ᱢᱮᱱᱟᱜ ᱠᱚᱣᱟ ᱡᱟᱱᱣᱟᱨ ᱠᱚ, ᱩᱱᱠᱩ ᱟᱞᱚ ᱠᱚ ᱦᱤᱡᱩᱜ ᱢᱟ᱾ ᱟᱞᱚ ᱠᱚ ᱦᱤᱡᱩᱜ ᱢᱟ᱾ ᱟᱨ ᱱᱚᱜᱼᱚᱭ ᱛᱚᱨᱟ ᱥᱮᱴᱮᱨ ᱦᱩᱭᱩᱜ ᱠᱟᱱᱟ ᱦᱟᱸᱜ᱾ ᱦᱮᱸ, ᱱᱚᱜᱼᱚᱭ ᱟᱱᱚᱱᱫᱚᱯᱩᱨ 68, ᱴᱷᱟᱹᱠᱩᱨᱢᱩᱸᱰᱟ 28᱾ ᱢᱟᱢᱚ, ᱪᱮᱫ ᱞᱮᱠᱟᱢ ᱵᱩᱡᱷᱟᱹᱣᱮᱫᱼᱟ? ᱞᱟᱸᱜᱟᱭᱮᱱᱟᱢ? ᱵᱟᱝᱟ᱾ ᱦᱮᱸ? ᱯᱩᱨᱟᱹ ᱠᱩᱥᱤ ᱜᱮ ᱵᱩᱡᱷᱟᱹᱜ ᱠᱟᱱᱟ᱾ ᱯᱩᱨᱟᱹ ᱠᱩᱥᱤ ᱜᱮ, ᱮᱱᱡᱚᱭ᱾ ᱟᱫᱚ ᱤᱱᱠᱟᱹ ᱱᱟᱥᱮ ᱟᱨ᱾ ᱚ ᱦᱚᱸ᱾ ᱠᱩᱥᱤ ᱠᱷᱟᱹᱛᱤᱨ ᱚᱱᱟ ᱞᱟᱸᱜᱟ ᱦᱚᱸ ᱪᱮᱫ ᱞᱮᱠᱟ ᱵᱟᱭ ᱵᱩᱡᱷᱟᱹᱜ ᱠᱟᱱᱟ᱾ ᱥᱤᱛᱩᱝ ᱮᱫ ᱨᱮᱦᱚᱸ ᱥᱤᱛᱩᱝ ᱞᱮᱠᱟ ᱵᱟᱭ ᱵᱩᱡᱷᱟᱹᱜ ᱠᱟᱱᱟ ᱪᱮ? ᱥᱤᱛᱩᱝ ᱨᱮᱦᱚᱸ ᱥᱤᱛᱩᱝ ᱞᱮᱠᱟ ᱵᱟᱭ ᱵᱩᱡᱷᱟᱹᱜ ᱠᱟᱱᱟ᱾ ᱱᱚᱣᱟ ᱫᱚ ᱦᱩᱭᱩᱜ ᱠᱟᱱᱟ ᱛᱟᱞᱟᱝ ᱯᱷᱟᱨᱥᱴ ᱡᱟᱨᱱᱤ᱾ ᱱᱮᱠᱥᱴ ᱟᱨᱦᱚᱸ ᱚᱱᱠᱟ ᱜᱮ ᱱᱟᱦᱟᱜ ᱞᱟᱝ ᱯᱞᱟᱱᱟ ᱞᱟᱝ, ᱟᱨ ᱡᱤᱞᱤᱧ ᱡᱤᱞᱤᱧ ᱞᱟᱝ ᱪᱟᱞᱟᱜᱼᱟ᱾ ᱡᱤᱞᱤᱧ ᱡᱤᱞᱤᱧ᱾ ᱱᱚᱣᱟ ᱫᱚ ᱠᱟᱹᱴᱤᱡ ᱥᱴᱟᱨᱴᱤᱝ ᱫᱚ ᱠᱟᱹᱴᱤᱡ ᱢᱟᱱᱮ ᱥᱩᱨ ᱥᱩᱨ ᱜᱮ, ᱥᱩᱨ ᱥᱩᱨ ᱜᱮ ᱪᱟᱞᱟᱜ ᱢᱮ᱾ ᱦᱳᱭ᱾ ᱚᱱᱟ ᱛᱟᱭᱚᱢ ᱫᱚ ᱡᱷᱟᱹᱞ ᱱᱟᱦᱟᱜ ᱪᱟᱞᱟᱜ ᱢᱮ ᱟᱨ᱾ ᱢᱟᱱᱮ ᱚᱱᱮ ᱟᱞᱟᱝ ᱱᱚᱣᱟ ᱤᱭᱟᱹ ᱫᱟᱲᱮᱭᱟᱜ ᱠᱟᱱ, ᱥᱟᱨᱵᱷᱟᱭᱤᱵᱷ ᱫᱟᱲᱮᱭᱟᱜ ᱠᱟᱱ ᱪᱮᱞᱟᱝ ᱵᱟᱝᱟ, ᱱᱤᱱᱟᱹᱜ᱾ ᱥᱟᱨᱵᱷᱟᱭᱤᱵᱷᱚᱜ ᱜᱮ ᱟᱹᱰᱤ ᱪᱮᱦᱨᱟ᱾ ᱠᱩᱥᱤ ᱡᱟᱦᱟᱸ ᱨᱮ ᱛᱟᱦᱮᱱᱟ ᱥᱮ, ᱚᱸᱰᱮ ᱡᱟᱦᱟᱸ ᱞᱮᱠᱟ ᱛᱮᱜᱮ ᱮᱰᱡᱟᱥᱴ ᱟᱢ᱾ ᱚᱱᱟ ᱢᱟ ᱠᱟᱛᱷᱟ ᱠᱟᱱ ᱜᱮᱭᱟ᱾ ᱯᱩᱨᱟᱹ ᱢᱟᱱᱮ ᱪᱮᱫ ᱤᱧ ᱞᱟᱹᱭᱟ, 3-4 ᱥᱟᱞ ᱵᱟᱫ ᱟᱞᱟᱝ ᱤᱭᱟᱹ ᱞᱟᱝ ᱪᱟᱞᱟᱜᱼᱟ, ᱞᱟᱫᱟᱠᱷ᱾ ᱞᱟᱫᱟᱠᱷ ᱞᱟᱝ ᱪᱟᱞᱟᱜᱼᱟ᱾ ᱪᱟᱞᱟᱜ ᱦᱩᱭᱩᱜᱼᱟ᱾ ᱦᱳᱭ᱾ ᱱᱤᱦᱟᱹᱛᱤ, ᱱᱤᱦᱟᱹᱛᱤ᱾ ᱚᱱᱟ ᱫᱚ ᱢᱟᱱᱮ ᱢᱮᱱᱟᱜ ᱢᱤᱫᱴᱤᱡ ᱜᱮᱭᱟ᱾ ᱰᱨᱤᱢ, ᱰᱨᱤᱢ᱾ ᱰᱨᱤᱢ ᱢᱮᱱᱟᱜᱼᱟ ᱢᱤᱫᱴᱟᱝ ᱫᱚ᱾ ᱦᱳᱭ᱾ ᱦᱳᱭ ᱛᱚᱵᱮ ᱵᱚᱭᱦᱟ ᱠᱚ, ᱟᱨ ᱱᱚᱜᱼᱚ ᱱᱚᱝᱠᱟ ᱥᱤᱛᱩᱝ ᱟᱠᱟᱫ ᱛᱚ ᱱᱟᱦᱟᱜ, ᱤᱱᱟᱹ ᱜᱷᱟᱹᱲᱤᱡ ᱞᱤᱧ ᱡᱤᱨᱟᱹᱣ ᱵᱟᱲᱟ ᱧᱚᱜ ᱠᱟᱛᱮ ᱞᱤᱧ ᱟᱨᱦᱚᱸ ᱞᱤᱧ ᱪᱟᱞᱟᱜ ᱟᱹᱞᱤᱧ᱾ ᱟᱨ ᱚᱱᱛᱮ ᱱᱟᱦᱟᱜ ᱜᱩᱥᱴᱤ ᱯᱟᱞᱮ ᱱᱟᱦᱟᱜ ᱛᱟᱺᱜᱤ ᱟᱠᱟᱫ ᱞᱤᱧᱟ ᱱᱟᱦᱟᱜ᱾ ᱚᱱᱟ ᱜᱩᱥᱴᱤ ᱴᱷᱮᱱ ᱞᱤᱧ ᱵᱚᱞᱚ ᱧᱚᱜᱚᱜ ᱟᱹᱞᱤᱧ ᱟᱨ ᱤᱱᱟᱹ ᱯᱚᱨᱮ ᱚᱸᱰᱮ ᱡᱤᱨᱟᱹᱣ ᱵᱟᱲᱟ ᱧᱚᱜ ᱠᱟᱛᱮ, ᱡᱚᱢ ᱵᱟᱲᱟ ᱧᱚᱜ ᱠᱟᱛᱮ ᱱᱟᱦᱟᱜ ᱵᱷᱩᱵᱽᱱᱮᱥᱚᱨ ᱞᱤᱧ ᱪᱟᱞᱟᱜᱼᱟ᱾ ᱪᱮᱫ ᱢᱮᱱᱟᱜᱼᱟ ᱢᱟ? ᱤᱱᱠᱟᱹ ᱜᱮ᱾ ᱦᱳᱭ, ᱟᱨ ᱟᱭᱩᱥ ᱵᱟᱵᱟ ᱵᱟᱠᱷᱨᱟ ᱠᱷᱟᱹᱡᱟᱹᱲᱤ ᱵᱚᱨᱟ ᱠᱚᱞᱤᱧ ᱥᱟᱵ ᱛᱚᱨᱟ ᱟᱠᱟᱫ ᱞᱤᱧ, ᱱᱤᱛᱚᱜ ᱨᱮᱸᱜᱮᱡ ᱞᱤᱧᱟ, ᱚᱱᱟ ᱜᱮ ᱱᱟᱦᱟᱜ ᱞᱤᱧ ᱞᱟᱯᱮᱫᱚᱜᱼᱟ ᱞᱤᱧ᱾ ᱵᱟᱞᱟᱝ ᱥᱮᱴᱮᱨᱮᱭᱟ, ᱦᱚᱨ ᱨᱮᱜᱮ ᱞᱟᱝ ᱡᱚᱢ ᱪᱟᱵᱟᱭᱟ᱾ ᱟᱞᱟᱝ ᱜᱮᱞᱟᱝ ᱡᱚᱢ ᱪᱟᱵᱟ ᱠᱟᱜᱼᱟ ᱞᱟᱝ, ᱚᱱᱛᱮ ᱰᱷᱟᱝᱠᱚᱲ ᱥᱮᱫ ᱫᱟᱜ ᱠᱚᱞᱟᱝ ᱧᱩᱭᱟᱞᱟᱝ ᱟᱨ ᱞᱟᱝ ᱪᱟᱞᱟᱜ ᱟᱞᱟᱝ᱾ ᱟᱨ ᱯᱟᱭᱨᱟ ᱵᱟᱲᱟ ᱠᱟᱛᱮ ᱨᱩᱣᱟᱹᱲ ᱟᱞᱟᱝ᱾ ᱚᱱᱛᱮ ᱨᱮᱞᱟᱝ ᱥᱟᱵᱚᱱ ᱢᱟᱞᱟᱝ ᱚᱱᱛᱮ ᱨᱮᱞᱟᱝ ᱠᱤᱨᱤᱧ ᱠᱮᱜᱼᱟ ᱞᱟᱝ, ᱟᱨ ᱚᱱᱛᱮ ᱨᱮ ᱠᱟᱹᱴᱤᱡ ᱞᱟᱝ ᱩᱢ ᱧᱚᱜᱚᱜᱼᱟ ᱞᱟᱝ, ᱟᱨ ᱞᱟᱝ ᱩᱴᱷᱟᱹᱜ ᱟᱞᱟᱝ᱾ ᱪᱮᱫ ᱢᱮᱱᱟ? ᱯᱟᱭᱨᱟ ᱵᱷᱟᱜᱟᱜ ᱟᱞᱟᱝ ᱱᱚᱛᱮ ᱴᱷᱟᱠᱩᱨ ᱢᱩᱸᱰᱟᱹ ᱥᱮᱫᱟᱜ ᱫᱟᱜ ᱨᱮ, ᱟᱨ ᱥᱮᱱ ᱦᱩᱭᱩᱜᱼᱟ᱾ ᱟᱨ ᱫᱟᱨᱮ ᱠᱚᱨᱮ ᱫᱮᱡᱚᱜ ᱥᱟᱱᱟ ᱠᱟᱱᱟ ᱦᱩᱲᱩ ᱞᱮᱠᱟ᱾ ᱢᱟᱱᱮ ᱟᱹᱰᱤ ᱪᱮᱦᱨᱟᱧ ᱵᱩᱡᱷᱟᱹᱣᱮᱫᱼᱟ ᱱᱚᱰᱮ, ᱟᱹᱰᱤ ᱪᱮᱦᱨᱟ, ᱢᱟᱱᱮ ᱡᱟᱦᱟᱸ ᱠᱚ ᱢᱮᱱᱟ ᱥᱩᱠᱩᱱ, ᱚᱱᱟ ᱡᱤᱱᱤᱥ ᱱᱚᱰᱮ ᱯᱷᱤᱞᱚᱜ ᱠᱟᱱᱟ᱾ ᱯᱩᱨᱟᱹ ᱥᱟᱱᱛᱚ, ᱜᱟᱹᱰᱤ ᱠᱚ ᱩᱱᱟᱹᱜ ᱦᱮᱡ ᱫᱚ ᱦᱤᱡᱩᱜ ᱠᱟᱱ ᱜᱮᱭᱟ, ᱜᱟᱹᱰᱤ ᱠᱚ ᱢᱤᱫᱴᱤᱡ ᱵᱟᱨᱭᱟ, ᱧᱮᱞ ᱫᱟᱲᱮᱭᱟᱜ ᱠᱟᱱᱟ ᱯᱮ ᱛᱚ, ᱩᱱᱟᱹᱜ ᱵᱟᱭ ᱥᱚᱨ ᱥᱟᱨᱟᱵᱟ ᱵᱟᱭ ᱦᱩᱭᱩᱜ ᱠᱟᱱᱟ, ᱢᱟᱱᱮ ᱯᱩᱨᱟᱹ ᱴᱷᱤᱠ, ᱴᱷᱤᱠ᱾ ᱦᱮᱸ, ᱯᱩᱨᱟᱹ ᱡᱟᱦᱟᱸ ᱠᱚ ᱢᱟᱱᱮ ᱪᱮᱫ ᱠᱚ ᱢᱮᱱᱟ, ᱯᱩᱨᱟᱹ ᱢᱤᱭᱩᱡᱤᱠ ᱡᱟᱦᱟᱸ ᱞᱮᱠᱟ ᱠᱚ ᱪᱟᱹᱞᱩ ᱠᱟᱜᱼᱟ, ᱪᱮ ᱤᱭᱟᱹ ᱵᱟᱞᱟ ᱢᱤᱭᱩᱡᱤᱠ, ᱥᱞᱤᱯᱤᱝ ᱵᱟᱞᱟ ᱢᱤᱭᱩᱡᱤᱠ, ᱦᱳᱭ, ᱚᱱᱮ ᱚᱱᱠᱟ ᱵᱩᱡᱷᱟᱹᱜ ᱠᱟᱱᱟ᱾ ᱚᱱᱠᱟ ᱵᱩᱡᱷᱟᱹᱜ ᱠᱟᱱᱟ᱾ ᱦᱳᱭ, ᱟᱯᱮ ᱠᱟᱹᱴᱤᱡ ᱫᱮᱠᱷᱟᱣ ᱧᱚᱜ ᱟᱯᱮ ᱛᱟᱵᱚᱱ ᱪᱮᱫ ᱞᱮᱠᱟ ᱱᱚᱰᱮᱱᱟᱜ ᱢᱮᱱᱟᱜᱼᱟ ᱵᱩᱨᱩ ᱠᱚ, ᱤᱭᱟᱹ ᱠᱚ᱾ ᱧᱮᱞ ᱯᱮ ᱟᱯᱮ ᱦᱚᱸ ᱪᱮᱫ ᱞᱮᱠᱟ ᱯᱩᱨᱟᱹ ᱢᱟᱱᱮ ᱪᱮᱫ ᱠᱚ ᱢᱮᱱᱟ, ᱚᱱᱟ ᱫᱚ ᱥᱟᱱᱛᱤ ᱵᱩᱡᱷᱟᱹᱜ ᱠᱟᱱᱟ, ᱥᱟᱱᱛᱤ᱾ ᱦᱳᱭ, ᱟᱯᱮ ᱫᱮᱠᱷᱟᱣ ᱟᱯᱮ ᱠᱟᱹᱱᱟᱹᱧ᱾ ᱦᱚ, ᱦᱚ, ᱢᱟᱢᱟ ᱜᱟᱹᱰᱤ ᱠᱚ ᱵᱟᱭ ᱦᱤᱡᱩᱜ ᱠᱟᱱᱟ, ᱛᱚ ᱜᱤᱛᱤᱡ ᱧᱚᱜᱚᱜ ᱟᱞᱟᱝ᱾ ᱢᱟᱢᱚ, ᱜᱚᱞᱴᱷᱟᱜ ᱟᱞᱟᱝ ᱱᱚᱰᱮ᱾ ᱫᱩᱲᱩᱵ ᱧᱚᱜᱚᱜ ᱟᱞᱟᱝ ᱨᱟᱥᱛᱟ ᱨᱮ᱾ ᱩᱵ ᱠᱚ ᱢᱟᱛᱟᱧ ᱡᱚ ᱚᱵᱚᱥᱛᱟᱭᱮᱱᱟ, ᱪᱷᱟᱰᱚ᱾ ᱵᱟᱹᱧ ᱢᱮᱱᱟ ᱩᱵ ᱵᱤᱥᱚᱭ ᱛᱮᱫᱚ᱾ ᱟᱨ ᱦᱮᱞᱢᱮᱴ ᱮᱢ ᱞᱟᱜᱟᱣ ᱠᱷᱟᱱ ᱫᱚ ᱚᱱᱠᱟᱜ ᱜᱮᱭᱟ᱾ ᱟᱨ ᱪᱤᱠᱟᱹᱭᱟᱢ, ᱥᱮᱯᱴᱤ ᱯᱷᱟᱥᱴ ᱫᱷᱮᱭᱟᱱ ᱦᱩᱭᱩᱜᱼᱟ᱾ ᱟᱨ ᱦᱳᱭ, ᱛᱚᱵᱮ ᱡᱤᱨᱟᱹᱣ ᱵᱟᱲᱟ ᱛᱮᱞᱟᱝ ᱩᱴᱷᱟᱹᱜ ᱞᱟᱝ ᱪᱮ? ᱯᱷᱳᱴᱳ ᱠᱚᱞᱟᱝ ᱨᱟᱠᱟᱵ ᱧᱚᱜ ᱟᱞᱟᱝ᱾ ᱦᱩᱭᱱᱟ ᱥᱮ ᱤᱱᱟᱹᱜ ᱜᱮ? ᱦᱳᱭ, ᱛᱚᱵᱮ ᱫᱮᱞᱟ ᱩᱴᱷᱟᱹᱜ ᱞᱟᱝ᱾ ᱦᱳᱭ, ᱛᱚᱵᱮ ᱛᱟᱵᱚ ᱫᱮᱞᱟ ᱟᱯᱮ ᱫᱚᱞᱤᱧ ᱡᱤᱨᱟᱹᱣ ᱵᱟᱲᱟᱭᱮᱱᱟᱞᱤᱧ᱾ ᱥᱮᱱ ᱦᱩᱭᱩᱜᱼᱟ ᱟᱨ ᱡᱩᱲᱟᱹᱣ ᱨᱮ ᱛᱟᱦᱮᱸ ᱠᱚᱜ ᱢᱟ᱾ ᱚᱱᱠᱟ ᱜᱮ ᱱᱟᱦᱟᱜ ᱫᱷᱤᱱᱟᱹᱝ ᱟᱹᱭᱩᱵ ᱟᱹᱭᱩᱵ ᱠᱚᱛᱮ ᱞᱤᱧ ᱥᱮᱴᱮᱨᱚᱜᱼᱟ ᱞᱤᱧ ᱤᱭᱟᱹ ᱫᱚ ᱱᱟᱦᱟᱜ ᱰᱮᱥᱴᱤᱱᱮᱥᱚᱱ ᱡᱟᱭᱜᱟ ᱨᱮᱫᱚ, ᱡᱟᱦᱟᱸ ᱪᱮᱫ ᱠᱚ ᱢᱮᱱᱮᱜᱼᱟ ᱨᱟᱡᱽᱜᱟᱲ᱾ ᱜᱩᱥᱴᱤ ᱴᱷᱮᱱ ᱥᱮᱴᱮᱨ ᱦᱩᱭᱱᱟ ᱟᱨ ᱱᱤᱛᱚᱜ ᱫᱚ ᱚᱱᱛᱮ ᱠᱟᱹᱴᱤᱡ ᱪᱟᱞᱟᱣ ᱧᱚᱜ ᱦᱩᱭᱩᱜ ᱠᱟᱱᱟ᱾ ᱜᱩᱥᱴᱤᱭᱟᱜ ᱠᱟᱹᱴᱤᱡ ᱠᱟᱹᱢᱤ ᱯᱟᱲᱟᱣ ᱠᱟᱱᱟ᱾ ᱜᱮᱥ ᱫᱚᱠᱟᱱ ᱞᱤᱧ ᱪᱟᱞᱟᱜ ᱠᱟᱱᱟ, ᱜᱩᱥᱴᱤᱭᱟᱜ ᱜᱮᱥ ᱫᱚ ᱪᱟᱵᱟ ᱟᱠᱟᱱᱟ᱾ ᱜᱩᱥᱴᱤ, ᱪᱮᱫ ᱞᱮᱠᱟ? ᱪᱟᱵᱟ ᱟᱠᱟᱱᱟ ᱜᱮᱥ ᱯᱩᱨᱟᱹ, ᱟᱹᱰᱤ ᱡᱟᱞᱟ ᱨᱮ ᱢᱤᱱᱟᱹᱧᱟ ᱮᱠᱞᱟ ᱪᱮ᱾ ᱟᱹᱰᱤ ᱡᱟᱞᱟ ᱨᱮ ᱮᱠᱞᱟ ᱛᱮ ᱪᱮ? ᱟᱞᱚᱢ ᱪᱤᱱᱛᱟᱹᱭᱟ, ᱱᱤᱛᱚᱜ ᱫᱚ ᱞᱤᱧ ᱦᱮᱡ ᱮᱱᱟᱞᱤᱧ, ᱱᱤᱛᱚᱜ ᱫᱚ ᱫᱮᱞᱟ ᱜᱮᱥ ᱠᱚᱞᱟᱝ ᱯᱮᱨᱮᱡ ᱟᱹᱜᱩ ᱞᱮᱜᱮ᱾ ᱟᱯᱮ ᱛᱚᱵᱮ ᱵᱚᱭᱦᱟ ᱠᱚ, ᱜᱮᱥ ᱟᱹᱜᱩ ᱞᱤᱧ ᱯᱮᱨᱮᱡ ᱧᱚᱜ ᱟᱹᱜᱩ ᱞᱮᱜᱮ᱾ ᱟᱯᱮ ᱛᱚᱵᱮ ᱛᱚ ᱠᱚᱲᱟ ᱠᱚ, ᱱᱤᱛᱚᱜ ᱫᱚ ᱱᱟᱦᱟᱜ ᱱᱚᱰᱮ ᱜᱩᱥᱴᱤ ᱠᱟᱹᱴᱤᱡ ᱯᱮᱲᱟ ᱧᱚᱜᱮᱫ ᱞᱤᱧᱟ ᱱᱟᱦᱟᱜ᱾ ᱟᱨ ᱡᱚᱢ ᱧᱚᱜᱮᱭᱟᱞᱮ, ᱫᱟᱠᱟ ᱠᱚ ᱡᱚᱢ ᱵᱟᱲᱟ ᱠᱟᱛᱮ ᱱᱟᱜ ᱫᱷᱤᱱᱟᱹᱝ ᱚᱰᱚᱠ ᱧᱚᱜ ᱦᱩᱭᱩᱜᱼᱟ, ᱡᱤᱨᱟᱹᱣ ᱵᱟᱲᱟ ᱧᱚᱜ ᱛᱮ᱾ ᱢᱟᱢᱚ, ᱜᱩᱥᱴᱤ ᱴᱷᱮᱱ ᱦᱮᱡ ᱛᱮ ᱪᱮᱫ ᱞᱮᱠᱟᱢ ᱵᱩᱡᱷᱟᱹᱣᱮᱫᱼᱟ? ᱟᱹᱰᱤ ᱪᱮᱦᱨᱟ ᱡᱟᱭᱜᱟ ᱨᱮ ᱛᱟᱦᱮᱱ ᱠᱟᱱᱟ ᱪᱮ? ᱨᱚᱲ ᱠᱚᱦᱚᱸ ᱵᱟᱭ ᱟᱸᱡᱚᱢᱚᱜ ᱠᱟᱱ ᱛᱟᱦᱮᱸ, ᱟᱨ ᱤᱱᱟᱹᱜ ᱪᱮᱦᱨᱟ ᱨᱮᱭᱟᱲ ᱜᱮ ᱵᱩᱡᱷᱟᱹᱜ ᱠᱟᱱᱟ, ᱛᱚᱵᱮ ᱜᱩᱲᱫᱟᱹ ᱜᱮᱞᱤᱧ ᱡᱟᱹᱯᱤᱫ ᱟᱠᱟᱫ ᱟᱨ ᱪᱟᱞᱟᱣ ᱮᱱᱟ᱾ ᱜᱩᱥᱴᱤ, ᱜᱩᱥᱴᱤ᱾ ᱢᱟ᱾ ᱪᱮᱫ ᱤᱧ ᱢᱮᱱᱟ? ᱡᱟᱦᱟᱱᱟᱜ ᱜᱮ ᱢᱮᱱ ᱧᱚᱜ ᱠᱚ ᱢᱮ ᱤᱧ ᱨᱮᱱ᱾ ᱵᱚᱭᱦᱟ ᱠᱤᱱ ᱦᱮᱡ ᱟᱠᱟᱱᱟ ᱠᱟᱹᱴᱤᱡ ᱯᱮᱲᱟ ᱞᱟᱹᱜᱤᱫ ᱛᱮ ᱨᱩᱢ ᱨᱮ ᱟᱨ ᱦᱳᱭ᱾ ᱤᱱᱟᱹᱜᱮ ᱟᱵᱚ ᱫᱚ᱾ ᱟᱹᱰᱤ ᱥᱟᱺᱜᱤᱧ ᱠᱷᱚᱱ ᱞᱤᱧ ᱦᱮᱡ ᱟᱠᱟᱱ ᱫᱚ ᱪᱮ? ᱦᱳᱭ᱾ ᱡᱚᱢ ᱧᱚᱜ ᱟᱞᱮ ᱠᱟᱹᱴᱤᱡ ᱱᱤᱛᱚᱜ ᱫᱚ᱾ ᱞᱟᱧᱪ᱾ ᱦᱳᱭ, ᱢᱮᱱ ᱫᱚ᱾ ᱦᱳᱭ ᱛᱚᱵᱮ, ᱦᱟᱯᱮ ᱡᱚᱢ ᱞᱮᱜᱮ ᱞᱮ, ᱛᱟᱨᱯᱚᱨᱮ ᱱᱟᱜ ᱮᱱᱟᱝ ᱚᱸᱰᱮ ᱚᱰᱚᱠ ᱦᱩᱭᱩᱜᱼᱟ ᱟᱨ᱾ ᱦᱚᱸ, ᱠᱚᱲᱟ ᱠᱚ, ᱱᱤᱛᱚᱜ ᱫᱚ ᱱᱟᱜ ᱚᱰᱚᱠ ᱦᱩᱭᱩᱜ ᱠᱟᱱᱟ᱾ 4ᱴᱟ ᱵᱟᱡᱟᱣ ᱜᱚᱫ ᱮᱱᱟ᱾ ᱡᱚᱢ ᱠᱟᱛᱮ ᱡᱤᱨᱟᱹᱣ ᱵᱟᱲᱟ ᱠᱟᱛᱮ ᱦᱩᱭᱱᱟ, ᱡᱟᱹᱯᱤᱫ ᱵᱟᱲᱟ ᱠᱚ ᱵᱷᱟᱜᱟᱣ ᱜᱚᱫ ᱦᱩᱭᱱᱟ᱾ ᱛᱚ, ᱢᱮᱫ ᱠᱚ ᱠᱚ ᱤᱭᱟᱹ ᱜᱚᱴᱟ ᱵᱟᱭ ᱧᱮᱞᱚᱜ ᱠᱟᱱᱟ ᱱᱤᱛᱚᱜ᱾ ᱜᱚᱴᱟ ᱵᱟᱭ ᱡᱟᱹᱯᱤᱫ ᱠᱷᱟᱱ ᱫᱚ᱾ ᱜᱩᱥᱴᱤ ᱫᱮᱞᱟ᱾ ᱧᱟᱯᱟᱢ ᱟᱵᱚ, ᱧᱟᱯᱟᱢ ᱟᱵᱚ ᱚᱱᱠᱟ ᱜᱮ ᱱᱟᱜ ᱟᱨᱦᱚᱸ᱾ ᱟᱵᱚ ᱫᱚ ᱢᱮᱱᱟᱜ ᱵᱚᱱ ᱜᱮ ᱚᱠᱟ ᱨᱮ ᱱᱟᱜ᱾ ᱫᱮᱞᱟ, ᱫᱮᱞᱟ᱾ ᱟᱹᱰᱤ ᱪᱮᱦᱨᱟ ᱱᱚᱛᱮ ᱫᱚ ᱤᱭᱟᱹ ᱟᱠᱟᱫ ᱟᱭ᱾ ᱰᱩᱸᱰᱨᱩᱜ ᱟᱠᱟᱫ ᱟᱭ, ᱰᱩᱸᱰᱨᱩᱜ ᱜᱮ ᱩᱢᱩᱞ ᱟᱠᱟᱫ ᱟᱭ᱾ ᱴᱷᱤᱠ ᱴᱟᱭᱤᱢ ᱨᱮᱞᱟᱝ ᱚᱰᱚᱠᱚᱜ ᱠᱟᱱᱟ ᱱᱤᱛᱚᱜ ᱫᱷᱤᱱᱟᱹᱝ᱾ ᱱᱚᱰᱮ ᱠᱷᱚᱱ ᱟᱨ ᱛᱤᱱᱟᱹᱜ ᱜᱷᱟᱹᱲᱤᱡ ᱞᱟᱜᱟᱜᱼᱟ? ᱛᱤᱱᱟᱹᱜ ᱜᱷᱟᱹᱲᱤᱡ ᱞᱟᱜᱟᱜᱼᱟ ᱱᱚᱰᱮ ᱠᱷᱚᱱ? 2 ᱜᱷᱚᱱᱴᱟ? ᱴᱷᱤᱠ ᱜᱮᱭᱟ᱾ ᱯᱩᱥᱴᱤ, ᱢᱟ ᱛᱚᱵᱮ᱾ ᱵᱟᱭ ᱵᱟᱭ᱾ ᱥᱟᱹᱜᱩᱱ ᱵᱤᱫᱟᱹᱭ᱾ ᱥᱟᱹᱜᱩᱱ ᱵᱤᱫᱟᱹᱭ ᱟᱨ ᱦᱳᱭ᱾ ᱢᱟ, ᱡᱟᱦᱟᱱᱟᱜ ᱠᱚ ᱵᱟᱨ ᱯᱚᱫ ᱢᱮᱱ ᱧᱚᱜ ᱟᱠᱚ ᱢᱮ ᱚᱰᱤᱭᱮᱱᱥ ᱠᱚ᱾ ᱪᱮᱫ ᱤᱧ ᱢᱮᱱᱟ, ᱠᱚᱲᱟ ᱟᱹᱰᱤ ᱡᱳᱨᱮ ᱪᱷᱩᱴᱟᱹᱜ ᱠᱟᱱᱟᱭ, ᱱᱩᱭ ᱠᱟᱹᱡ ᱥᱟᱯᱳᱨᱴ ᱨᱮ ᱛᱟᱞᱮ᱾ ᱡᱚᱢ ᱦᱚᱸ ᱵᱷᱤᱰᱤᱭᱳ, ᱡᱚᱢ ᱦᱚᱸ ᱵᱷᱤᱰᱤᱭᱳ, ᱯᱩᱨᱟᱹ ᱥᱟᱯᱳᱨᱴ᱾ ᱡᱟᱦᱟᱸ ᱛᱤᱱᱟᱹᱜ ᱜᱮ ᱵᱷᱤᱰᱤᱭᱳ ᱪᱟᱭ᱾ ᱦᱳᱭ, ᱦᱳᱭ, ᱴᱷᱤᱠ, ᱴᱷᱤᱠ, ᱥᱟᱯᱳᱨᱴ ᱤᱧᱟ ᱱᱟᱜ ᱠᱚ᱾ ᱟᱢᱮᱢ ᱢᱮᱱ ᱠᱮᱜᱼᱟ ᱢᱟᱱᱮ ᱱᱤᱦᱟᱹᱛ ᱠᱚ ᱥᱟᱯᱳᱨᱴ ᱤᱧᱟ᱾ ᱦᱳᱭ, ᱦᱳᱭ, ᱦᱳᱭ᱾ ᱢᱟ ᱛᱚᱵᱮ ᱜᱩᱥᱴᱤ ᱢᱟ, ᱦᱮᱸ? ᱦᱳᱭ, ᱢᱟ᱾ ᱦᱳᱭ, ᱵᱟᱭ, ᱵᱟᱭ, ᱢᱟ᱾ ᱦᱚᱸ, ᱛᱟᱵᱚ ᱵᱚᱭᱦᱟ ᱠᱚ, ᱟᱯᱮ ᱱᱤᱛᱚᱜ ᱫᱚ ᱱᱟᱦᱟᱜ ᱱᱚᱰᱮ ᱪᱚᱱᱰᱤᱠᱷᱚᱞ ᱞᱤᱧ ᱥᱮᱴᱮᱨ ᱟᱠᱟᱱᱟᱞᱤᱧ᱾ ᱟᱨ ᱱᱚᱰᱮ ᱠᱷᱚᱱ ᱜᱮ ᱱᱟᱦᱟᱜ ᱢᱟᱢᱚ ᱛᱟᱹᱞᱤᱧ ᱞᱤᱧ ᱵᱤᱫᱟᱹᱭᱚᱜᱼᱟᱞᱤᱧ᱾ ᱢᱟᱢᱚ ᱟᱡᱟᱜ ᱦᱟᱱᱛᱮ ᱠᱮᱸᱫᱽᱨᱟᱯᱟᱲᱟ ᱥᱮᱫ ᱥᱮᱱᱚᱜᱼᱟ ᱟᱨ ᱤᱧ ᱦᱚᱸ ᱵᱷᱩᱵᱽᱱᱮᱥᱚᱨ ᱤᱧ ᱪᱟᱞᱟᱜᱼᱟ᱾ ᱛᱚ ᱵᱚᱥ ᱞᱤᱧ ᱛᱟᱺᱜᱤ ᱟᱠᱟᱫ ᱞᱤᱧ ᱟᱨ ᱞᱤᱧ ᱩᱴᱷᱟᱹᱣ ᱞᱤᱧ᱾ ᱢᱟᱢᱚ, ᱪᱮᱫ ᱮᱢ ᱢᱟᱜᱟᱣᱮᱫᱼᱟ? ᱛᱷᱟᱢᱥ ᱟᱯ? ᱛᱷᱟᱢᱥ ᱟᱯ ᱵᱟᱹᱱᱩᱜ ᱛᱟᱭᱟ, ᱦᱟᱸᱰᱮ ᱪᱟᱞᱟᱜ ᱢᱤᱫᱴᱤᱡ ᱜᱟᱹᱰᱤ ᱦᱤᱡᱩᱜ᱾ ᱥᱯᱨᱟᱭᱤᱴ ᱞᱟᱝ ᱧᱩᱭᱟ ᱟᱨ ᱱᱚᱰᱮ ᱠᱷᱚᱱ ᱜᱮᱞᱟᱝ ᱵᱤᱫᱟᱹᱭᱚᱜᱼᱟ ᱞᱟᱝ᱾ ᱦᱳᱭ, ᱦᱳᱭ᱾ ᱛᱤᱸᱜᱩ ᱧᱚᱜ ᱢᱮ᱾ ᱱᱚᱰᱮ ᱠᱷᱚᱱ ᱱᱤᱛᱚᱜ ᱵᱚᱥ ᱧᱟᱢᱚᱜᱼᱟ, ᱱᱚᱰᱮ ᱠᱷᱚᱱ ᱫᱚ᱾ ᱡᱟᱦᱟᱸ ᱠᱚᱛᱮ ᱪᱮᱫ ᱞᱮᱠᱟ ᱧᱮᱞᱚᱜ ᱠᱟᱱᱟ ᱜᱟᱹᱰᱤ ᱨᱮ ᱩᱵ ᱢᱟ ᱩᱵ, ᱦᱮᱞᱢᱮᱴ ᱞᱟᱜᱟᱣ ᱛᱮ᱾ ᱡᱟᱹᱯᱤᱫ ᱠᱟᱱᱟ᱾ ᱚᱱᱟᱛᱮ᱾ ᱟᱹᱰᱤ ᱰᱷᱮᱨ ᱵᱚᱥ ᱢᱮᱱᱟᱜᱼᱟ, ᱴᱮᱱᱥᱚᱱ ᱵᱟᱝ᱾ 8:30 ᱨᱮ ᱦᱤᱡᱩᱜᱼᱟ᱾ ᱟᱨ ᱠᱟᱛᱷᱟ ᱫᱚ ᱪᱮᱫ, ᱟᱫᱷᱟᱱ ᱫᱚ ᱠᱚᱴᱚᱠ ᱨᱮᱜᱮ ᱠᱚ ᱛᱟᱦᱮᱱᱟ, ᱟᱫᱷᱟᱱ ᱫᱚ ᱵᱷᱩᱵᱽᱱᱮᱥᱚᱨ ᱠᱚ ᱪᱟᱞᱟᱜᱼᱟ᱾ ᱚᱱᱟ ᱰᱟᱭᱨᱮᱠᱴ ᱵᱷᱩᱵᱽᱱᱮᱥᱚᱨ ᱠᱚ ᱪᱟᱞᱟᱜᱼᱟ᱾ ᱩᱱᱤ ᱛᱟᱭᱱᱚᱢ ᱣᱟᱞᱟ ᱫᱚ ᱮᱠᱥᱯᱨᱮᱥ ᱣᱟᱞᱟ ᱠᱟᱱᱟᱭ ᱵᱚᱞᱮ᱾ ᱦᱳᱭ, ᱚᱱᱟ ᱛᱮᱜᱮ ᱪᱟᱞᱟᱜ ᱦᱩᱭᱩᱜᱼᱟ᱾ ବରମୁଣ୍ଡା ଭୁବନେଶ୍ୱର, ଜଲଦି ଆସ, ଜଲଦି ଆସ, ଜଲଦି ଆସ। ᱢᱟᱢᱚ, ᱪᱟᱞᱟᱜ ᱠᱟᱹᱱᱟᱹᱧ᱾ Bye bye. Happy journey, happy journey. Happy journey, happy journey. ᱦᱚᱸ, ᱴᱷᱤᱠ ᱜᱮᱭᱟ, ᱢᱟ᱾ ᱦᱚᱸ, ᱛᱚᱵᱮ ᱵᱚᱭᱦᱟ ᱠᱚ, ᱱᱤᱛᱚᱜ 7:30 ᱦᱩᱭ ᱜᱚᱫᱚᱜ ᱠᱟᱱᱟ᱾ ᱛᱚ, ᱵᱚᱥ ᱛᱮᱧ ᱦᱮᱡ ᱮᱱᱟ ᱤᱧ ᱢᱟ, ᱟᱨ ᱢᱟᱢᱚ ᱛᱮ ᱨᱩᱣᱟᱹᱲ ᱮᱱᱟᱭ, ᱟᱨ ᱵᱟᱠᱷᱟᱱ ᱟᱹᱰᱤ ᱦᱮᱡ ᱠᱚᱜᱼᱟ ᱞᱤᱧ ᱦᱩᱱᱟᱹᱝ, ᱟᱫᱚ ᱞᱮᱴᱚᱜᱼᱟ ᱛᱚ ᱦᱟᱱᱛᱮ, ᱟᱨ ᱚᱱᱟ ᱦᱤᱥᱟᱹᱵ ᱛᱮ ᱵᱚᱥ ᱛᱮᱧ ᱦᱮᱡ ᱮᱱᱟ᱾ ᱟᱨ ᱛᱚ ᱵᱚᱭᱦᱟ ᱠᱚ, ᱱᱤᱛᱚᱜ ᱢᱟ ᱥᱮᱴᱮᱨ ᱦᱩᱭᱱᱟ ᱵᱷᱩᱵᱽᱱᱮᱥᱚᱨ, ᱟᱨ ᱛᱮᱦᱮᱧᱟᱜ ᱵᱞᱚᱜ ᱫᱚ ᱛᱟᱵᱚᱱ ᱱᱚᱰᱮ ᱜᱤᱧ ᱢᱩᱪᱟᱹᱫᱮᱜᱼᱟ᱾ ᱢᱟ ᱛᱚᱵᱮ ᱠᱷᱟᱱ ᱫᱚ ᱥᱟᱱᱟᱢ ᱠᱚᱜᱮ ᱤᱧ ᱯᱟᱦᱴᱟ ᱠᱷᱚᱱ ᱥᱟᱹᱜᱩᱱ ᱧᱤᱫᱟᱹ ᱟᱨ ᱵᱟᱭ ᱵᱟᱭ᱾ ᱢᱟ ᱵᱮᱥ ᱨᱮᱜᱮ ᱛᱟᱵᱚ ᱛᱟᱦᱮᱱ ᱯᱮ᱾ ᱵᱟᱭ ᱵᱟᱭ᱾